ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱜᱩᱨᱩ ᱠᱩᱱᱟᱹᱢᱤ ᱨᱮ ᱩᱲᱤᱥᱥᱟ ᱯᱚᱱᱚᱛ ᱨᱮᱱ ᱥᱟᱱᱛᱟᱲ ᱦᱚᱯᱚᱱ ᱠᱟᱭᱤᱥ ᱵᱮᱡᱟᱨ ᱠᱚ ᱥᱚᱫᱚᱨ ᱟᱠᱟᱫᱟ᱾ ᱵᱤᱱ ᱡᱳᱞ ᱛᱮᱜᱮ ᱨᱮᱭᱟᱲ ᱫᱟᱜ ᱛᱮᱜᱮ ᱫᱟᱠᱟ ᱤᱥᱤᱱᱚᱜ ᱠᱟᱱᱟ᱾ ᱯᱚᱥᱪᱤᱢ ᱢᱮᱫᱽᱱᱤᱯᱩᱨ ᱦᱚᱱᱚᱛ ᱥᱟᱣᱟᱜ ᱯᱩᱭᱞᱩ ᱥᱮᱨᱢᱟ ᱟᱨᱴᱤᱥᱴ ᱯᱷᱮᱥᱴᱤᱵᱷᱮᱞ ᱨᱮ ᱢᱤᱫ ᱥᱮᱨᱮᱧ ᱨᱩᱥᱤᱠᱟ ᱟᱨᱴᱤᱥᱴ ᱥᱟᱞᱟᱜ ᱥᱟᱨ ᱥᱟᱹᱜᱩᱱ ᱴᱤᱵᱷᱤᱭᱟᱜ ᱧᱟᱯᱟᱢ ᱨᱚᱯᱚᱲ᱾ ᱵᱷᱟᱨᱚᱛ ᱫᱤᱥᱚᱢ ᱨᱮ ᱟᱭᱢᱟ ᱴᱷᱟᱶ ᱨᱮᱜᱮ ᱵᱟᱹᱭᱥᱟᱹᱠᱷ ᱪᱟᱸᱫᱚ ᱠᱩᱱᱟᱹᱢᱤ ᱥᱮ ᱜᱩᱨᱩ ᱠᱩᱱᱟᱹᱢᱤ ᱨᱮ ᱯᱟᱹᱨᱥᱤ ᱥᱤᱧ ᱪᱟᱸᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱵᱟᱛᱟᱣ ᱦᱩᱭᱮᱱᱟ᱾ ᱚᱱᱠᱟᱜᱮ ᱩᱲᱤᱥᱥᱟ ᱯᱚᱱᱚᱛ ᱨᱮᱱᱟᱜ ᱵᱟᱞᱮᱥᱚᱨ ᱦᱚᱱᱚᱛ ᱵᱟᱞᱤᱭᱟᱯᱟᱞ ᱵᱚᱱᱚᱛ ᱨᱮᱱᱟᱜ ᱟᱥᱮᱠᱟ ᱪᱟᱸᱜᱟ ᱰᱤᱜᱽᱨᱤ ᱯᱟᱹᱦᱤ ᱨᱮ ᱜᱩᱨᱩ ᱠᱩᱱᱟᱹᱢᱤ ᱢᱟᱱᱟᱣ ᱵᱟᱛᱟᱣ ᱥᱟᱶᱛᱮ ᱯᱮᱲᱟ ᱠᱚ ᱢᱟᱹᱱ ᱫᱟᱹᱦᱲᱤ ᱪᱟᱞ ᱦᱩᱭᱮᱱᱟ᱾ ᱟᱨᱦᱚᱸ ᱵᱟᱰᱟᱭ ᱟᱠᱟᱱᱟ, ᱩᱲᱤᱥᱥᱟ ᱯᱚᱱᱚᱛ ᱨᱮᱱᱟᱜ ᱜᱮ ᱡᱟᱡᱽᱯᱩᱨ ᱦᱚᱱᱚᱛ ᱫᱟᱱᱰᱟᱰᱤ ᱥᱮ ᱥᱩᱠᱤᱱᱫᱟ ᱵᱞᱚᱠ ᱟᱥᱮᱠᱟ ᱡᱟᱡᱽᱯᱩᱨ ᱪᱟᱸᱜᱟ ᱥᱮᱢᱞᱮᱫ ᱦᱚᱛᱮᱛᱮ ᱵᱟᱨ ᱵᱞᱚᱠ ᱨᱮᱱ 40 ᱜᱚᱴᱮᱱ ᱟᱛᱳ ᱨᱮᱱ ᱢᱟᱹᱡᱷᱤ ᱵᱟᱵᱟ, ᱢᱚᱬᱮ ᱜᱚᱴᱮᱱ ᱚᱞ ᱤᱛᱩᱱ ᱟᱥᱲᱟ ᱨᱮᱱ ᱥᱮᱪᱮᱫᱤᱭᱟᱹ ᱠᱚ ᱥᱟᱶ ᱢᱟᱱᱟᱣ ᱵᱟᱛᱟᱣ ᱦᱩᱭᱮᱱᱟ᱾ ᱱᱮᱣᱛᱟ ᱯᱮᱲᱟ ᱞᱮᱠᱟᱛᱮ ᱧᱩᱛᱩᱢᱟᱱ ᱚᱱᱚᱞᱤᱭᱟᱹ ᱩᱫᱚᱭᱱᱟᱛᱷ ᱢᱟᱹᱡᱷᱤ, ᱥᱟᱶᱛᱟ ᱥᱩᱥᱟᱹᱨᱤᱭᱟᱹ ᱤᱧᱡᱤᱱᱤᱭᱟᱨ ᱫᱩᱠᱷᱩ ᱠᱤᱥᱠᱩ, ᱦᱚᱨᱤᱯᱟᱞ ᱦᱮᱢᱵᱽᱨᱚᱢ ᱮᱢᱟᱱ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱟᱠᱷᱲᱟ ᱨᱮ ᱢᱟᱱᱟᱣ ᱵᱟᱛᱟᱣ ᱚᱠᱛᱮ ᱟᱹᱰᱤ ᱵᱮᱡᱟᱨ ᱟᱨ ᱫᱩᱠ ᱠᱚ ᱥᱚᱫᱚᱨ ᱟᱠᱟᱫᱟ᱾ ᱚᱠᱟ ᱩᱲᱤᱥᱥᱟ ᱯᱚᱱᱚᱛ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱟᱠᱟᱱᱟᱭ, ᱚᱱᱟ ᱯᱚᱱᱚᱛ ᱨᱮ ᱱᱤᱛ ᱦᱟᱹᱵᱤᱡ ᱢᱤᱫᱴᱟᱝ ᱦᱚᱸ ᱚᱞᱪᱤᱠᱤ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ ᱥᱠᱩᱞ ᱥᱚᱨᱠᱟᱨ ᱯᱟᱦᱴᱟ ᱠᱷᱚᱱ ᱵᱟᱝ ᱡᱷᱤᱡ ᱟᱠᱟᱱᱟ᱾ ᱜᱩᱨᱩ ᱠᱩᱱᱟᱹᱢᱤ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱪᱷᱩᱴᱤ ᱪᱷᱟᱹᱴᱭᱟᱹᱨ ᱠᱟᱛᱮ ᱥᱟᱱᱛᱟᱲ ᱦᱚᱯᱚᱱ ᱮᱲᱮ ᱠᱚᱨᱮᱱᱟᱜ ᱮ ᱠᱩᱨᱩᱢᱩᱴᱩ ᱟᱠᱟᱫᱟ᱾ ᱢᱮᱱᱠᱷᱟᱱ ᱵᱮᱝᱜᱚᱞ ᱥᱚᱨᱠᱟᱨ ᱫᱚ ᱚᱞᱪᱤᱠᱤ ᱥᱟᱱᱛᱟᱲᱤ ᱯᱟᱹᱨᱥᱤ ᱥᱟᱶᱦᱮᱫ ᱦᱟᱨᱟᱵᱩᱨᱩ ᱞᱟᱹᱜᱤᱫ ᱞᱟᱹᱭ ᱞᱮᱠᱟᱱᱟᱜ ᱜᱮ ᱠᱟᱹᱢᱤ ᱠᱚᱭ ᱞᱟᱦᱟ ᱤᱫᱤᱭᱮᱫᱟ᱾ ᱩᱲᱤᱥᱥᱟ ᱯᱚᱱᱚᱛ ᱨᱮᱱᱟᱜ ᱵᱟᱞᱮᱥᱚᱨ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱫᱤᱥᱚᱢ ᱵᱚᱫᱚᱞᱮᱱ ᱨᱮᱦᱚᱸ ᱱᱤᱛ ᱫᱷᱟᱹᱵᱤᱡ ᱛᱮ ᱱᱩᱠᱩ ᱟᱹᱫᱤᱵᱟᱹᱥᱤ ᱠᱚᱫᱚ ᱵᱟᱝ ᱠᱚ ᱵᱚᱫᱚᱞ ᱟᱠᱟᱱᱟ᱾ ᱪᱮᱫᱟᱜ ᱥᱮ ᱟᱵᱚ ᱵᱚᱱ ᱧᱮᱞ ᱫᱟᱲᱮᱭᱟᱜ ᱠᱟᱱᱟ ᱩᱱᱠᱩᱣᱟᱜ ᱦᱚᱨᱚᱜ ᱵᱟᱸᱫᱮ ᱟᱨ ᱟᱠᱚᱣᱟᱜ ᱡᱟᱸᱜᱟ ᱵᱚᱱ ᱧᱮᱞᱮᱫ ᱛᱟᱠᱚᱣᱟ᱾ ᱛᱚ ᱟᱠᱚᱣᱟᱜ ᱦᱚᱨᱚᱜ ᱵᱟᱸᱫᱮ ᱛᱮᱜᱮ ᱵᱚᱱ ᱵᱟᱲᱟᱭ ᱫᱟᱲᱮᱭᱟᱜ ᱠᱟᱱᱟ, ᱛᱚ ᱱᱩᱠᱩ ᱟᱹᱫᱤᱵᱟᱹᱥᱤ ᱫᱚ ᱱᱤᱛ ᱫᱷᱟᱹᱵᱤᱡ ᱛᱮᱫᱚ ᱵᱟᱝ ᱠᱚ ᱵᱚᱫᱚᱞ ᱟᱠᱟᱱᱟ᱾ ᱥᱮᱫᱟᱭ ᱪᱮᱫ ᱞᱮᱠᱟ ᱠᱚ ᱛᱟᱦᱮᱸ ᱞᱮᱱᱟ, ᱱᱤᱛ ᱦᱚᱸ ᱚᱱᱠᱟ ᱜᱮ ᱢᱮᱱᱟᱜ ᱠᱚᱣᱟ᱾ ᱛᱚ ᱪᱮᱫᱟᱜ ᱢᱤᱫ ᱱᱚᱰᱮ ᱧᱮᱞᱚᱜ ᱠᱟᱱᱟ ᱱᱩᱠᱩ ᱪᱮᱛᱟᱱ ᱨᱮ ᱢᱤᱫᱴᱤᱡ ᱱᱟᱦᱟᱪᱟᱨ? ᱱᱤᱛ ᱫᱷᱟᱹᱵᱤᱡ ᱛᱮ ᱱᱚᱣᱟ ᱩᱲᱤᱥᱥᱟ ᱨᱮᱱᱟᱜ ᱠᱟᱛᱷᱟ ᱫᱚ ᱵᱟᱝᱟ, ᱜᱚᱴᱟ ᱤᱱᱰᱤᱭᱟ ᱨᱮᱱᱟᱜ ᱠᱟᱛᱷᱟ ᱞᱟᱹᱭᱚᱜᱚᱜᱼᱟ᱾ ᱛᱚ ᱱᱩᱠᱩ ᱟᱹᱫᱤᱵᱟᱹᱥᱤ ᱠᱚᱫᱚ ᱱᱤᱛ ᱫᱷᱟᱹᱵᱤᱡ ᱛᱮ ᱟᱹᱰᱤ ᱞᱟᱛᱟᱨ ᱨᱮᱜᱮ ᱢᱮᱱᱟᱜ ᱠᱚᱣᱟ᱾ ᱪᱮᱫᱟᱜ, ᱪᱮᱫ ᱠᱷᱟᱹᱛᱤᱨ ᱢᱮᱱᱟᱜ ᱠᱚᱣᱟ? ᱱᱚᱰᱮ ᱢᱤᱫᱴᱤᱡ ᱜᱚᱢᱠᱮ ᱢᱮᱱᱟᱭᱟ, ᱛᱚ ᱩᱱᱤ ᱠᱤᱱ ᱜᱮᱵᱚᱱ ᱠᱩᱞᱤ ᱠᱤᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱱᱟᱦᱟᱜ ᱢᱚᱦᱮᱥᱣᱚᱨ ᱦᱟᱸᱥᱫᱟ ᱠᱟᱱᱟᱞᱤᱧ᱾ ᱛᱚ ᱱᱚᱜᱼᱚᱭ ᱡᱮ ᱢᱤᱪᱷᱤᱞ ᱦᱩᱭᱩᱜ ᱠᱟᱱᱟ, ᱱᱚᱣᱟ ᱫᱚ ᱪᱮᱫ ᱩᱫᱽᱫᱮᱥᱥᱚ ᱛᱮ ᱦᱩᱭᱩᱜ ᱠᱟᱱᱟ, ᱵᱤᱱ ᱞᱟᱹᱭ ᱫᱟᱲᱮᱭᱟᱜᱼᱟ? ᱛᱮᱦᱮᱧ ᱫᱚ ᱱᱟᱦᱟᱜ ᱟᱹᱰᱤ ᱨᱟᱹᱥᱠᱟᱹ ᱨᱮᱱᱟᱜ ᱫᱤᱱ ᱦᱚᱸ ᱠᱟᱱᱟ ᱟᱨ ᱵᱟᱝᱠᱷᱟᱱ ᱟᱹᱰᱤ ᱫᱩᱠ ᱨᱮᱱᱟᱜ ᱫᱤᱱ ᱦᱚᱸ ᱠᱟᱱᱟ᱾ ᱟᱫᱚ ᱨᱟᱹᱥᱠᱟᱹ ᱟᱨ ᱫᱩᱠ ᱫᱚ ᱱᱚᱣᱟ ᱠᱷᱟᱹᱛᱤᱨ ᱞᱤᱧ ᱞᱟᱹᱭᱮᱜᱼᱟ, ᱛᱮᱦᱮᱧ ᱫᱤᱱ ᱨᱮ ᱨᱟᱹᱥᱠᱟᱹ ᱫᱚ ᱱᱚᱣᱟ ᱠᱟᱛᱷᱟ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱞᱮᱱ ᱛᱟᱦᱮᱸᱫ ᱮ᱾ ᱟᱨ ᱫᱩᱠ ᱫᱚ ᱱᱚᱣᱟ ᱠᱟᱱᱟ, ᱛᱮᱦᱮᱧ ᱤᱨᱟᱹᱞ ᱫᱷᱟᱯ ᱨᱮ ᱥᱚᱝᱵᱤᱫᱷᱟᱱ ᱨᱮ ᱟᱵᱚ ᱚᱞᱪᱤᱠᱤ ᱵᱷᱟᱥᱟ ᱢᱟᱱᱱᱚᱛᱟᱭ ᱧᱟᱢ ᱟᱠᱟᱫᱼᱟ, ᱟᱨ ᱛᱮᱦᱮᱧ ᱫᱷᱟᱹᱨᱤᱡ ᱛᱮ ᱳᱰᱤᱥᱟ ᱥᱚᱨᱠᱟᱨ ᱱᱤᱛ ᱫᱷᱟᱹᱨᱤᱡ ᱛᱮ ᱢᱤᱫᱴᱤᱡ ᱜᱟᱱ ᱥᱠᱩᱞ ᱠᱚᱞᱮᱡᱽ ᱨᱮ ᱱᱤᱛ ᱨᱮᱦᱚᱸ ᱵᱟᱭ ᱞᱟᱹᱜᱩ ᱟᱠᱟᱫᱼᱟ᱾ ᱪᱮᱫ ᱠᱷᱟᱹᱛᱤᱨ ᱵᱟᱭ ᱞᱟᱹᱜᱩ ᱟᱠᱟᱫᱼᱟ? ᱚᱠᱚᱭ ᱥᱟᱱᱛᱟᱲ ᱠᱚ ᱨᱚᱲᱮᱫᱼᱟ ᱚᱱᱠᱟ? ᱵᱟᱠᱚ ᱨᱚᱲᱮᱫᱼᱟ ᱚᱠᱚᱭ ᱦᱚᱸ᱾ ᱛᱮᱦᱮᱧ ᱟᱞᱮ ᱚᱱᱟ ᱠᱷᱟᱹᱛᱤᱨ ᱛᱮᱦᱮᱧ ᱵᱟᱹᱭᱥᱟᱹᱠᱷ ᱠᱩᱱᱟᱹᱢᱤ ᱨᱮ ᱛᱮᱦᱮᱧ ᱱᱩᱱᱟᱹᱜ ᱫᱚᱢᱮᱞ ᱫᱚᱢᱮᱞ ᱦᱚᱲ ᱱᱚᱣᱟ ᱰᱤᱜᱽᱨᱤ ᱯᱟᱹᱦᱤ ᱟᱥᱲᱟ ᱯᱟᱦᱴᱟ ᱠᱷᱚᱱᱟᱜ ᱛᱮᱦᱮᱧ ᱞᱮ ᱢᱤᱪᱷᱤᱞᱮᱜᱼᱟ᱾ ᱛᱮᱦᱮᱧ ᱫᱤᱥᱚᱢ ᱦᱚᱲ ᱞᱮ ᱱᱚᱰᱮ ᱠᱷᱚᱱᱟᱜ ᱥᱚᱱᱫᱮᱥ ᱞᱮ ᱮᱢᱟ ᱠᱚ ᱠᱟᱱᱟ ᱡᱮ ᱟᱵᱚᱱ ᱡᱩᱢᱤᱫᱚᱜᱼᱟ ᱟᱨ ᱱᱚᱝᱠᱟ ᱜᱮ ᱩᱲᱤᱥᱥᱟ ᱥᱚᱨᱠᱟᱨ᱾ ᱡᱩᱫᱤ ᱜᱚᱢᱠᱮ, ᱟᱯᱮ, ᱩᱲᱤᱥᱥᱟ ᱥᱚᱨᱠᱟᱨ ᱢᱟ ᱡᱷᱚᱛᱚᱱᱟᱜ ᱮ ᱜᱚᱲᱚ ᱟᱯᱮ ᱠᱟᱱᱟ, ᱛᱚ ᱪᱮᱫ ᱵᱟᱭ ᱜᱚᱲᱚ ᱟᱯᱮ ᱠᱟᱱᱟ? ᱪᱮᱫ ᱮ ᱜᱚᱲᱚ ᱟᱠᱟᱫ ᱞᱮᱭᱟ ᱚᱱᱠᱟᱱᱟᱜ? ᱪᱮᱫ ᱫᱚ ᱚᱱᱠᱟᱱᱟᱜ ᱫᱚ ᱵᱟᱭ ᱜᱚᱲᱚ ᱟᱠᱟᱫ ᱞᱮᱭᱟ, ᱪᱮᱫ ᱦᱚᱸ ᱵᱟᱭ ᱜᱚᱲᱚ ᱟᱠᱟᱫ ᱞᱮᱭᱟ᱾ ᱛᱚ ᱱᱤᱛᱚᱜ ᱧᱮᱞᱚᱜ ᱠᱟᱱᱟ, ᱟᱹᱫᱤᱵᱟᱹᱥᱤᱭᱟᱜ ᱵᱤᱠᱟᱥ ᱮ ᱠᱚᱨᱟᱣ ᱮ, ᱛᱚ ᱥᱚᱨᱠᱟᱨ, ᱛᱚ ᱟᱹᱵᱤᱱ ᱵᱤᱱ ᱞᱟᱹᱭ ᱵᱤᱠᱟᱥ ᱵᱟᱭ ᱦᱩᱭᱩᱜ ᱠᱟᱱᱟ, ᱪᱮᱫ ᱵᱤᱠᱟᱥ ᱵᱟᱭ ᱦᱩᱭᱩᱜ ᱠᱟᱱᱟ? ᱪᱮᱫ ᱚᱱᱠᱟᱱᱟᱜ ᱵᱤᱠᱟᱥ ᱮ ᱠᱚᱨᱟᱣ ᱟᱠᱟᱫ? ᱱᱤᱛ ᱫᱷᱟᱹᱨᱤᱡ ᱛᱮ ᱟᱞᱮᱭᱟᱜ ᱥᱠᱩᱞ ᱠᱚᱞᱮᱡᱽ ᱳᱰᱤᱥᱟ ᱨᱮ ᱚᱠᱟᱨᱮ ᱠᱚᱨᱟᱣ ᱟᱠᱟᱫ? ᱢᱟᱥᱮ ᱟᱹᱵᱤᱱ ᱩᱫᱩᱜ ᱟᱛᱮᱫ ᱵᱤᱱ ᱞᱟᱹᱭ ᱫᱟᱲᱮᱭᱟᱜᱼᱟ ᱡᱮ ᱳᱰᱤᱥᱟ ᱨᱮ ᱡᱮ ᱚᱞᱪᱤᱠᱤ ᱵᱷᱟᱥᱟ ᱛᱮᱦᱮᱧ ᱤᱨᱟᱹᱞ ᱫᱷᱟᱯ ᱨᱮ ᱛᱮᱦᱮᱧ ᱢᱟᱱᱭᱚᱛᱟᱭ ᱧᱟᱢ ᱟᱠᱟᱫ, 20-22 ᱵᱚᱨᱥᱚ ᱦᱩᱭᱩᱜ ᱠᱟᱱᱟ᱾ ᱱᱤᱛ ᱫᱷᱟᱹᱨᱤᱡ ᱛᱮ ᱥᱚᱨᱠᱟᱨ ᱪᱮᱫ ᱠᱷᱟᱹᱛᱤᱨ ᱥᱠᱩᱞ ᱠᱚᱞᱮᱡᱽ ᱵᱟᱭ ᱠᱷᱩᱞᱟᱹᱣ ᱟᱠᱟᱫ? ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱟᱵᱚ ᱳᱰᱤᱥᱟ ᱨᱮ ᱡᱟᱱᱟᱢ ᱞᱮᱱᱟᱭ, ᱛᱮᱦᱮᱧ ᱚᱞᱪᱤᱠᱤ ᱵᱷᱟᱥᱟ ᱜᱚᱴᱟ ᱵᱮᱝᱜᱚᱞ ᱨᱮ ᱞᱟᱹᱜᱩᱭᱮᱱᱟ, ᱪᱮᱫ ᱠᱷᱟᱹᱛᱤᱨ ᱳᱰᱤᱥᱟ ᱨᱮ ᱵᱟᱝ ᱞᱟᱹᱜᱩ ᱟᱠᱟᱱᱟ? ᱱᱩᱭ ᱱᱚᱵᱤᱱ ᱯᱚᱴᱱᱟᱭᱚᱠ ᱪᱮᱫ ᱠᱷᱟᱹᱛᱤᱨ ᱵᱟᱭ ᱞᱟᱹᱜᱩ ᱟᱠᱟᱫ? ᱛᱮᱦᱮᱧ ᱳᱰᱤᱥᱟ ᱨᱮ ᱯᱚᱱᱰᱤᱛ ᱨᱚᱜᱷᱩᱱᱟᱛᱷ ᱢᱩᱨᱢᱩᱭ ᱡᱟᱱᱟᱢ ᱞᱮᱱᱟ, ᱟᱨ ᱪᱮᱫᱟᱜ ᱵᱟᱭ ᱞᱟᱹᱜᱩ ᱞᱮᱫᱼᱟ ᱳᱰᱤᱥᱟ ᱨᱮ? ᱛᱮᱦᱮᱧ ᱵᱮᱝᱜᱚᱞ ᱨᱮᱫᱚ ᱞᱟᱹᱜᱩᱭᱮᱱᱟ᱾ ᱡᱩᱫᱤ ᱜᱚᱢᱠᱮ, ᱡᱩᱫᱤ ᱵᱟᱭ ᱞᱟᱹᱜᱩᱭ ᱠᱷᱟᱱ ᱫᱚ, ᱵᱟᱭ ᱢᱮᱫ ᱞᱩᱛᱩᱨᱟᱜ ᱠᱷᱟᱱ ᱟᱯᱮ ᱪᱮᱫ ᱯᱮ ᱪᱤᱠᱟᱹᱭᱟ ᱞᱟᱹᱭ ᱢᱮ? ᱡᱩᱫᱤ ᱵᱟᱭ ᱢᱮᱫ ᱞᱩᱛᱩᱨᱟᱜ, ᱟᱯᱮ ᱪᱮᱫ ᱯᱮ ᱪᱤᱠᱟᱹᱭᱟ? ᱱᱚᱣᱟ ᱞᱟᱹᱜᱤᱫ ᱱᱚᱣᱟ ᱳᱰᱤᱥᱟ ᱯᱩᱨᱟᱹ ᱞᱮ ᱵᱚᱱᱫᱟ ᱟᱨ ᱢᱤᱪᱷᱤᱞ ᱟᱞᱮ ᱟᱨ ᱜᱟᱹᱰᱤ ᱢᱚᱴᱚᱨ ᱯᱩᱨᱟᱹ ᱦᱟᱯᱮᱱ ᱫᱤᱱ ᱨᱮ ᱯᱩᱨᱟᱹ ᱞᱮ ᱵᱚᱱᱫᱟ᱾ ᱟᱹᱰᱤ ᱟᱭᱢᱟ ᱥᱟᱨᱦᱟᱣ ᱜᱚᱢᱠᱮ᱾ ᱛᱚ ᱱᱚᱰᱮ ᱱᱩᱠᱤᱱ ᱜᱚᱢᱠᱮ ᱛᱟᱹᱠᱤᱱᱟᱜ ᱢᱚᱪᱟ ᱠᱷᱚᱱᱟᱜ ᱵᱚᱱ ᱟᱸᱡᱚᱢ ᱠᱮᱜᱼᱟ᱾ ᱛᱚ ᱡᱟᱦᱟᱸ ᱛᱤᱱᱟᱹᱜ ᱱᱩᱠᱤᱱ ᱫᱚ ᱱᱟᱦᱟᱜ ᱛᱮᱦᱮᱧ ᱫᱚ ᱱᱟᱦᱟᱜ ᱫᱩᱠ ᱫᱤᱱ ᱦᱚᱸ ᱠᱟᱱᱟ, ᱨᱟᱹᱜᱤ ᱫᱤᱱ ᱦᱚᱸ ᱠᱟᱱᱟ ᱱᱩᱠᱩ ᱟᱹᱫᱤᱵᱟᱹᱥᱤ ᱠᱚᱣᱟᱜ ᱫᱚ᱾ ᱫᱩᱠ ᱥᱟᱦᱟᱱ ᱛᱟᱢ, ᱯᱟᱞᱦᱟ ᱛᱟᱢ, ᱥᱮᱸᱜᱮᱞ ᱪᱩᱞᱦᱟᱹ, ᱫᱟᱜ ᱴᱩᱠᱩᱡ, ᱪᱟᱣᱞᱮ ᱡᱚᱜᱟᱲ ᱢᱮ᱾ ᱥᱚᱢᱚᱭ ᱠᱟᱛᱮ ᱤᱥᱤᱱ ᱞᱮᱨᱮ ᱛᱚᱵᱮᱢ ᱡᱚᱢᱟ᱾ ᱚᱠᱛᱚ ᱵᱟᱹᱱᱩᱜ ᱟᱱ ᱦᱚᱲ, ᱚᱵᱷᱟᱵᱟᱱ ᱦᱚᱲ ᱢᱚᱱᱮ ᱢᱚᱱᱮ ᱫᱚᱠᱚ ᱠᱚᱭ ᱜᱮᱭᱟ, ᱡᱷᱮᱸᱴ ᱢᱟᱱᱛᱮ ᱤᱥᱤᱱ ᱜᱚᱫ ᱞᱮᱱᱠᱷᱟᱱ ᱱᱤᱛ ᱜᱮ ᱡᱚᱢ ᱠᱟᱛᱮ ᱮᱴᱟᱜ ᱠᱟᱹᱢᱤ ᱨᱮᱭ ᱪᱷᱩᱴᱟᱹᱣ ᱠᱚᱜᱼᱟ᱾ ᱚᱠᱚᱭ ᱠᱚᱫᱚ ᱵᱩᱥᱩᱵ ᱜᱩᱸᱰᱟᱹ ᱟᱨ ᱛᱟᱞᱮ ᱵᱤᱜᱲᱟᱹ, ᱢᱟᱫ ᱯᱟᱞᱦᱟ, ᱡᱟᱹᱲᱤ ᱡᱚᱵᱲᱤ ᱥᱟᱦᱟᱱ ᱛᱤᱱᱟᱹᱜ ᱦᱟᱨᱠᱮᱛ ᱠᱟᱛᱮ ᱡᱚᱜᱟᱲ ᱞᱮᱨᱮ ᱵᱟᱥᱟᱝᱟᱢ, ᱤᱥᱤᱱᱟᱢ, ᱛᱚᱵᱮᱢ ᱡᱚᱢᱟ᱾ ᱚᱠᱚᱭ ᱠᱚᱫᱚ ᱜᱚᱸᱭᱴᱷᱟ ᱜᱩᱨᱤᱡ ᱜᱮᱥ, ᱠᱮᱨᱟᱥᱤᱱ ᱥᱴᱳᱵᱷ, ᱤᱥᱤᱱ ᱜᱮᱥ ᱛᱮᱠᱚ ᱤᱥᱤᱱ ᱠᱟᱱᱟ᱾ ᱮᱱᱛᱮ ᱨᱮᱦᱚᱸ ᱜᱮᱥ ᱵᱟᱧᱪᱟᱣ, ᱥᱟᱦᱟᱱ ᱯᱟᱞᱦᱟ ᱵᱟᱧᱪᱟᱣ, ᱞᱚᱜᱚᱱ ᱤᱥᱤᱱ ᱪᱟᱣᱞᱮ ᱨᱮᱱᱟᱜ ᱛᱚᱞᱟᱥ ᱫᱚ ᱞᱮᱛᱟᱲ ᱜᱮ ᱧᱮᱞ ᱟᱠᱟᱱᱟ᱾ ᱵᱟᱝ ᱨᱮᱫᱚ ᱵᱟᱝ ᱤᱥᱤᱱ ᱦᱚᱫᱚᱜ ᱪᱟᱣᱞᱮ ᱞᱚᱦᱚᱫ ᱦᱟᱛᱟᱲ ᱠᱟᱛᱮ ᱞᱚᱜᱚᱱ ᱤᱥᱤᱱ ᱨᱮᱱᱟᱜ ᱠᱩᱨᱩᱢᱩᱴᱩ᱾ ᱚᱠᱚᱭ ᱠᱚᱫᱚ ᱟᱨᱦᱚᱸ ᱢᱤᱫ ᱫᱷᱟᱣ ᱫᱟᱠᱟ ᱪᱚᱸᱫᱟ ᱠᱟᱛᱮ ᱡᱚᱞ ᱦᱮᱰᱮᱡ ᱠᱟᱛᱮ ᱠᱚ ᱟᱬᱜᱚ ᱦᱟᱛᱟᱲ ᱠᱟᱜᱼᱟ, ᱛᱟᱭᱚᱢ ᱛᱮ ᱟᱨᱦᱚᱸ ᱠᱚ ᱡᱚᱞ ᱫᱚᱲᱦᱟᱭᱟ᱾ ᱚᱠᱚᱭ ᱠᱚᱫᱚ ᱯᱨᱮᱥᱟᱨ ᱠᱩᱠᱟᱨ ᱨᱮᱠᱚ ᱤᱥᱤᱱ ᱮᱫᱟ, ᱚᱠᱚᱭ ᱠᱚᱫᱚ ᱨᱟᱭᱤᱥ ᱠᱩᱠᱟᱨ ᱨᱮ, ᱚᱠᱚᱭ ᱠᱚᱫᱚ ᱯᱨᱮᱥᱟᱨ ᱠᱩᱠᱟᱨ ᱨᱮ ᱢᱤᱫᱴᱟᱝ ᱜᱟᱱ ᱥᱤᱴᱤ ᱠᱟᱛᱮ ᱟᱨᱦᱚᱸ ᱴᱩᱠᱩᱡ ᱨᱮ ᱤᱪᱟᱹᱲ ᱠᱟᱛᱮ ᱠᱚ ᱤᱥᱤᱱ ᱫᱚᱲᱦᱟ ᱠᱟᱱᱟ᱾ ᱱᱚᱣᱟ ᱠᱟᱹᱢᱤ ᱫᱚ ᱡᱚᱛᱚ ᱦᱚᱲ ᱫᱚ ᱨᱟᱹᱥᱠᱟᱹ ᱢᱚᱱᱮ ᱛᱮᱫᱚ ᱵᱟᱠᱚ ᱦᱟᱛᱟᱣ ᱟᱠᱟᱫᱟ᱾ ᱠᱟᱹᱢᱤ ᱨᱮ ᱵᱮᱡᱟᱨ ᱵᱤᱪᱳᱠ ᱥᱚᱫᱚᱨ ᱟᱠᱟᱱᱟ ᱟᱨ ᱱᱚᱣᱟ ᱠᱷᱚᱱ ᱯᱟᱨᱚᱝᱜᱚᱛ ᱧᱟᱢ ᱞᱟᱹᱜᱤᱫ ᱞᱮᱛᱟᱲ ᱜᱮ ᱢᱚᱱᱮ ᱫᱚᱭ ᱠᱷᱚᱡ ᱟᱠᱟᱫᱟ᱾ ᱢᱚᱱᱮᱭ ᱠᱷᱚᱡᱟ ᱚᱠᱛᱚ ᱵᱟᱧᱪᱟᱜᱼᱟ᱾ ᱱᱚᱝᱠᱟᱱ ᱡᱤᱱᱤᱥ ᱢᱟᱹᱱᱢᱤ ᱵᱟᱠᱚ ᱛᱩᱝᱜᱤ ᱛᱚᱞᱟᱥᱟ, ᱚᱱᱟ ᱫᱚ ᱪᱮᱠᱟ ᱞᱮᱠᱟᱨᱮ ᱦᱩᱭ ᱫᱟᱲᱮᱭᱟᱜᱼᱟ? ᱟᱨ ᱚᱱᱠᱟ ᱛᱚᱞᱟᱥ ᱛᱚᱞᱟᱥ ᱛᱮᱜᱮ ᱯᱟᱞᱮᱱ ᱛᱚᱞᱟᱥ ᱧᱟᱢ ᱟᱠᱟᱱᱟ ᱱᱟᱣᱟ ᱢᱤᱫ ᱪᱟᱣᱞᱮ᱾ ᱨᱮᱭᱟᱲ ᱫᱟᱜ ᱨᱮ ᱡᱟᱦᱟᱸ ᱪᱟᱣᱞᱮ ᱛᱟᱨᱟ ᱜᱷᱚᱱᱴᱟ ᱞᱚᱦᱚᱫ ᱠᱟᱜ ᱠᱷᱟᱱ ᱜᱮ ᱫᱟᱠᱟ ᱦᱩᱭ ᱜᱚᱫᱚᱜᱼᱟ᱾ ᱱᱚᱣᱟ ᱢᱮᱡᱤᱠ ᱪᱟᱣᱞᱮ ᱨᱮᱱᱟᱜ ᱧᱩᱛᱩᱢ ᱫᱚ ᱠᱳᱢᱚᱞ᱾ ᱥᱟᱱᱛᱟᱲᱤ ᱛᱮ ᱞᱟᱹᱭ ᱜᱟᱱᱚᱜᱼᱟ ᱞᱟᱹᱵᱤᱫ ᱪᱟᱣᱞᱮ᱾ ᱡᱟᱦᱟᱸ ᱞᱮᱠᱟ ᱧᱩᱛᱩᱢ, ᱚᱱᱠᱟ ᱜᱮ ᱜᱩᱱ ᱦᱚᱸ᱾ ᱫᱟᱜ ᱨᱮ ᱠᱷᱟᱸᱡᱚ ᱥᱮ ᱩᱵ ᱞᱮᱠᱷᱟᱱ ᱮᱠᱟᱞᱛᱮ ᱞᱟᱹᱵᱤᱫ ᱠᱟᱛᱮ ᱯᱩᱸᱰ ᱜᱮ ᱫᱟᱠᱟ᱾ ᱫᱟᱠᱟ ᱟᱸᱡᱚᱢ ᱛᱮ ᱱᱟᱣᱟ ᱜᱮ ᱵᱩᱡᱷᱟᱹᱣ ᱞᱮᱱ ᱨᱮᱦᱚᱸ, ᱱᱚᱣᱟ ᱪᱟᱣᱞᱮ ᱨᱮᱱᱟᱜ ᱱᱟᱜᱟᱢ ᱫᱚ 500 ᱥᱮᱨᱢᱟ ᱠᱷᱚᱱ ᱦᱚᱸ ᱢᱟᱨᱮ ᱨᱮᱱᱟᱜ ᱠᱟᱱᱟ᱾ ᱢᱤᱫ ᱚᱠᱛᱚ ᱞᱟᱲᱦᱟᱴ ᱴᱟᱺᱰᱤ ᱠᱚᱨᱮ ᱯᱷᱟᱹᱫ ᱠᱚ ᱡᱚᱢ ᱞᱟᱹᱜᱤᱫ ᱠᱚ ᱵᱚᱱᱫᱳᱵᱚᱥᱛᱚ ᱞᱟᱹᱜᱤᱫ ᱵᱮᱵᱚᱦᱟᱨ ᱦᱩᱭᱩᱜ ᱠᱟᱱ ᱛᱟᱦᱮᱸ ᱱᱚᱣᱟ ᱞᱟᱹᱵᱤᱫ ᱪᱟᱣᱞᱮ᱾ ᱚᱱᱟ ᱪᱷᱟᱰᱟ ᱦᱚᱸ ᱱᱚᱣᱟ ᱪᱟᱣᱞᱮ ᱠᱚ ᱥᱟᱶ ᱛᱟᱦᱮᱸ ᱚᱠᱚᱭ ᱠᱚᱫᱚ ᱥᱟᱺᱜᱤᱧ ᱥᱟᱺᱜᱤᱧ ᱱᱟᱢᱟᱞ ᱠᱟᱪᱷᱟᱲ ᱠᱟᱹᱢᱤ ᱠᱚ ᱪᱟᱞᱟᱜ ᱛᱟᱦᱮᱸ᱾ ᱨᱮᱸᱜᱮᱡ ᱞᱮᱱᱠᱷᱟᱱ ᱜᱮ ᱞᱚᱦᱚᱫ ᱢᱮ ᱨᱮᱭᱟᱲ ᱫᱟᱜ ᱨᱮ ᱟᱨ ᱡᱚᱢ ᱢᱮ᱾ ᱤᱥᱤᱱ ᱨᱮᱱᱟᱜ ᱡᱟᱦᱟᱱ ᱡᱷᱟᱢᱮᱞᱟ ᱡᱷᱚᱱᱡᱷᱟᱴ ᱜᱮ ᱵᱟᱹᱱᱩᱜ ᱟᱠᱟᱫᱟ᱾ ᱟᱨ ᱡᱤᱱᱤᱥ ᱨᱮᱱᱟᱜ ᱫᱟᱢ ᱡᱟᱹᱥᱛᱤᱜ ᱠᱟᱱ ᱵᱤᱫᱟᱹᱞ ᱨᱮ ᱵᱟᱧᱪᱟᱜᱼᱟ ᱥᱟᱦᱟᱱ ᱯᱟᱞᱦᱟ ᱜᱮᱥ᱾ ᱯᱩᱥᱴᱤᱜᱩᱱ ᱯᱮᱨᱮᱡ ᱱᱚᱣᱟ ᱪᱟᱣᱞᱮ ᱨᱮ᱾ ᱟᱥᱟᱢ ᱯᱚᱱᱚᱛ ᱨᱮᱜᱮ ᱱᱚᱣᱟ ᱞᱟᱹᱵᱤᱫ ᱦᱳᱲᱳ ᱪᱟᱥ ᱮᱛᱚᱦᱚᱵ ᱟᱠᱟᱱᱟ᱾ ᱡᱚᱛᱚ ᱠᱷᱚᱱ ᱡᱟᱹᱥᱛᱤ ᱦᱩᱭᱩᱜᱼᱟ ᱵᱨᱚᱦᱢᱚᱯᱩᱛᱨᱚ ᱱᱟᱹᱭ ᱰᱷᱤᱯ ᱫᱷᱟᱨᱮ ᱫᱷᱟᱨᱮ ᱠᱚᱨᱮ᱾ ᱟᱭᱢᱟ ᱦᱚᱲ ᱜᱮ ᱱᱚᱣᱟ ᱫᱚ ᱵᱚᱠᱟ ᱪᱟᱣᱞᱮ ᱦᱚᱸᱠᱚ ᱢᱮᱛᱟᱜᱼᱟ᱾ ᱵᱳᱨᱳ ᱟᱹᱫᱤᱵᱟᱹᱥᱤ ᱠᱚ ᱵᱤᱨ ᱨᱮ ᱥᱟᱦᱟᱱ ᱥᱮ ᱫᱟᱨᱮ ᱢᱟᱜ ᱪᱟᱞᱟᱜ ᱚᱠᱛᱚ ᱠᱚ ᱜᱷᱮᱸᱴ ᱛᱟᱨᱟᱭᱟ᱾ ᱨᱮᱸᱜᱮᱡ ᱨᱮᱫᱚ ᱞᱚᱦᱚᱫ ᱠᱟᱛᱮ ᱦᱚᱸᱠᱚ ᱡᱚᱢᱟ᱾ ᱯᱚᱥᱪᱤᱢ ᱢᱮᱫᱽᱱᱤᱯᱩᱨ ᱦᱚᱱᱚᱛ ᱠᱩᱢᱩᱴ SAAO ᱟᱜ ᱥᱮᱨᱢᱟ ᱯᱩᱨᱟᱹᱣ ᱯᱩᱭᱞᱩ ᱥᱮᱨᱢᱟ ᱟᱨᱴᱤᱥᱴ ᱯᱷᱮᱥᱴᱤᱵᱮᱞ 15 ᱢᱮ 2022 ᱦᱤᱞᱚᱜ ᱦᱩᱭ ᱞᱮᱱᱟ ᱢᱮᱫᱽᱱᱤᱯᱩᱨ ᱦᱚᱱᱚᱛ ᱱᱟᱜᱟᱨ ᱨᱮᱱᱟᱜ ᱛᱟᱹᱛᱤᱜᱮᱲᱤᱭᱟ ᱵᱤᱨᱞᱟ ᱜᱨᱟᱣᱩᱱᱰ ᱨᱮ᱾ ᱮᱱ ᱦᱤᱞᱚᱜ SAA Paschim Medinipur ᱦᱚᱱᱚᱛ ᱠᱩᱢᱩᱴ ᱟᱜ ᱟᱨᱴᱤᱥᱴ ᱯᱷᱮᱥᱴᱤᱵᱮᱞ ᱨᱮᱱᱟᱜ ᱢᱮᱦᱱᱚᱛᱤᱭᱟᱹ ᱥᱟᱡᱟᱣ ᱥᱟᱯᱲᱟᱣ ᱯᱷᱮᱥᱴᱤᱵᱷᱮᱞ ᱮᱛᱚᱦᱚᱵ ᱚᱠᱛᱚ ᱵᱟᱹᱭᱥᱟᱹᱠᱷ ᱵᱚᱸᱜᱟ ᱨᱮᱱᱟᱜ ᱦᱚᱭ ᱫᱟᱜ ᱨᱤᱢᱤᱞ ᱡᱟᱹᱲᱤ ᱛᱮ ᱫᱷᱤᱸᱜᱟᱞ ᱥᱟᱸᱜᱟᱞ ᱛᱟᱭᱚᱢ ᱧᱤᱫᱟᱹ 12 ᱴᱟᱲᱟᱝ ᱚᱠᱛᱚ ᱛᱟᱭᱚᱢ ᱦᱚᱭ ᱫᱟᱜ ᱨᱤᱢᱤᱞ ᱡᱟᱹᱲᱤ ᱪᱟᱵᱟ ᱠᱟᱛᱮ ᱯᱷᱮᱥᱴᱤᱵᱷᱮᱞ ᱟᱠᱷᱲᱟ ᱫᱚᱦᱲᱟ ᱛᱮ ᱪᱚᱦᱚᱞ ᱚᱠᱛᱚ ᱢᱤᱫ ᱥᱮᱨᱮᱧ ᱨᱩᱥᱤᱠᱟ ᱟᱨᱴᱤᱥᱴ ᱥᱟᱞᱟᱜ ᱧᱟᱯᱟᱢ ᱦᱩᱭ ᱞᱮᱱᱟ᱾ ᱩᱱᱤ ᱥᱮᱨᱮᱧ ᱨᱩᱥᱤᱠᱟ ᱟᱨᱴᱤᱥᱴ ᱪᱮᱫ ᱠᱚᱭ ᱞᱟᱹᱭ ᱠᱮᱜᱼᱟ, ᱚᱱᱟ ᱜᱮᱵᱚᱱ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨ ᱨᱮ ᱥᱩᱨᱮᱱᱫᱨᱚᱱᱟᱛᱷ ᱦᱮᱢᱵᱨᱚᱢ, ᱥᱟᱶᱨᱮ ᱠᱷᱚᱵᱚᱨᱤᱭᱟᱹ ᱠᱮᱢᱮᱨᱟ ᱯᱟᱹᱨᱩᱠᱷᱤᱭᱟᱹ ᱵᱟᱵᱩᱞᱟᱞ ᱥᱚᱨᱮᱱ᱾ ᱟᱪᱪᱷᱟ, ᱤᱧ ᱫᱚ ᱯᱚᱥᱪᱤᱢ ᱢᱮᱫᱽᱱᱤᱯᱩᱨ ᱡᱮᱞᱟ ᱥᱟ ᱥᱮ ᱥᱟᱱᱛᱟᱞᱤ ᱟᱨᱴᱤᱥᱴ ᱮᱥᱳᱥᱤᱭᱮᱥᱚᱱ ᱨᱮᱱᱟᱜ ᱯᱳᱭᱞᱳ ᱥᱮᱨᱢᱟ ᱟᱨᱴᱤᱥᱴ ᱯᱷᱮᱥᱴᱤᱵᱷᱮᱞ ᱠᱟᱱᱟ᱾ ᱚᱱᱟᱨᱮ ᱢᱤᱫ ᱥᱮᱨᱮᱧ ᱜᱟᱹᱠᱷᱩᱲᱤᱭᱟᱹ ᱵᱚᱱ ᱧᱟᱢ ᱠᱟᱫᱮᱭᱟ᱾ ᱱᱩᱭ ᱵᱚᱱ ᱠᱩᱞᱤᱭᱮᱭᱟ᱾ ᱜᱚᱢᱠᱮ, ᱟᱢᱟᱜ ᱧᱩᱛᱩᱢ ᱪᱮᱫ? ᱟᱹᱞᱤᱧ ᱧᱩᱛᱩᱢ ᱫᱚ ᱦᱩᱭᱩᱜ ᱠᱟᱱᱟ ᱥᱤᱝ ᱥᱤᱝ ᱥᱚᱨᱮᱱ᱾ ᱛᱚ ᱨᱤᱢᱤᱞ ᱢᱮᱱᱛᱮ ᱠᱚ ᱩᱨᱩᱢ ᱞᱤᱧ ᱜᱮᱭᱟ ᱟᱭᱢᱟ ᱦᱚᱲ ᱜᱮ᱾ ᱦᱮᱸ᱾ ᱟᱨ ᱛᱮᱦᱮᱧ ᱱᱚᱰᱮ ᱥᱟ ᱨᱮᱱᱟᱜ ᱡᱟᱦᱟᱸ ᱠᱷᱟᱥ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱡᱟᱦᱟᱸ ᱠᱩᱨᱩᱢᱩᱴᱩ ᱪᱟᱞᱟᱣ ᱞᱮᱱᱟ 2021 ᱠᱷᱚᱱᱟᱜ, ᱛᱮᱦᱮᱧ 22 ᱦᱮᱡ ᱠᱟᱛᱮ ᱱᱚᱝᱠᱟ ᱯᱨᱳᱜᱨᱟᱢ ᱠᱚ ᱪᱟᱹᱞᱩ ᱟᱠᱟᱫ ᱛᱟᱵᱚᱱᱟ, ᱡᱟᱜᱮ ᱢᱤᱫᱴᱟᱝ ᱪᱷᱟᱛᱟ ᱩᱢᱩᱞ ᱨᱮ ᱦᱮᱡ ᱵᱚᱱ ᱴᱷᱤᱠᱟᱹᱭᱟ᱾ ᱟᱹᱰᱤ ᱵᱮᱥ ᱤᱧ ᱢᱚᱱᱮᱭᱟ, ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱵᱮᱥ ᱮᱨᱮᱧᱡᱽᱢᱮᱱᱴ, ᱟᱹᱰᱤ ᱵᱮᱥ ᱡᱚᱛᱚ ᱜᱮ ᱰᱮᱠᱳᱨᱮᱥᱚᱱ ᱦᱩᱭ ᱞᱮᱱᱟ, ᱢᱮᱱᱠᱷᱟᱱ ᱥᱮᱨᱢᱟ ᱡᱟᱹᱲᱤ ᱱᱟᱥᱮᱱᱟᱜ ᱦᱟᱹᱯᱤᱫ ᱦᱟᱛᱟᱲ ᱠᱟᱱᱟ᱾ ᱟᱫᱚ ᱱᱤᱛᱚᱜ ᱫᱚᱵᱚᱱ ᱟᱨᱟᱢᱵᱚᱭᱟ ᱯᱨᱳᱜᱨᱟᱢ ᱴᱟᱜ᱾ ᱟᱪᱪᱷᱟ, ᱥᱟ ᱨᱮᱱᱟᱜ ᱟᱢ ᱫᱚ ᱚᱠᱟ ᱨᱮᱱᱟᱜ ᱠᱚᱢᱤᱴᱤ ᱨᱮ ᱢᱮᱱᱟᱜ ᱢᱮ ᱛᱟᱵᱚᱱᱟ? ᱟᱹᱞᱤᱧ ᱥᱟ ᱨᱮᱱ ᱫᱚ ᱵᱟᱸᱠᱩᱲᱟ ᱰᱤᱥᱴᱨᱤᱠᱴ ᱨᱤᱱᱤᱡ ᱥᱮᱠᱨᱮᱴᱟᱨᱤ ᱠᱟᱱᱟᱞᱤᱧ᱾ ᱟᱨ ᱥᱴᱮᱴ ᱠᱚᱢᱤᱴᱤ ᱨᱮᱦᱚᱸ ᱢᱮᱱᱟᱜ ᱞᱤᱧᱟ ᱡᱚᱯᱲᱟᱣ᱾ ᱛᱚ ᱥᱴᱮᱴ ᱠᱚᱢᱤᱴᱤ ᱦᱤᱥᱟᱹᱵ ᱛᱮᱜᱮ ᱱᱚᱰᱮ ᱫᱚ ᱥᱮᱴᱮᱨ ᱦᱩᱭ ᱠᱟᱱᱟ ᱛᱮᱦᱮᱧ ᱫᱚ᱾ ᱟᱪᱪᱷᱟ, ᱥᱟ ᱱᱚᱣᱟ ᱮᱥᱳᱥᱤᱭᱮᱥᱚᱱ ᱛᱟᱞᱟᱛᱮ ᱟᱯᱮ ᱪᱮᱫ ᱠᱚ ᱠᱟᱹᱢᱤ ᱵᱤᱰᱟᱹᱣ ᱠᱟᱱᱟ? ᱥᱟ ᱥᱩᱢᱩᱝ ᱫᱚ, ᱢᱟᱱᱮ ᱥᱩᱫᱷᱩ ᱮᱱᱴᱟᱨᱴᱮᱱᱢᱮᱱᱴ ᱥᱩᱢᱩᱝ ᱫᱚ ᱵᱟᱝ, ᱱᱚᱣᱟ ᱨᱮ ᱟᱹᱰᱤ ᱜᱟᱱ ᱟᱞᱮ ᱡᱟᱦᱟᱸ ᱞᱮ ᱠᱩᱨᱩᱢᱩᱴᱩ ᱟᱠᱟᱫᱼᱟ, ᱡᱮᱢᱚᱱ ᱟᱹᱰᱤ ᱜᱟᱱ ᱡᱟᱭᱜᱟ ᱨᱮ ᱱᱟᱭᱤᱴ ᱯᱨᱳᱜᱨᱟᱢ ᱦᱩᱭᱩᱜ ᱠᱟᱱ ᱜᱮᱭᱟ, ᱱᱟᱭᱤᱴ ᱯᱨᱳᱜᱨᱟᱢ ᱨᱮᱱᱟᱜ ᱚᱵᱷᱟᱵᱽ ᱨᱮᱱᱟᱜ ᱪᱮᱥᱴᱟ ᱪᱟᱞᱟᱜ ᱠᱟᱱᱟ᱾ ᱟᱨ ᱱᱚᱝᱠᱟ ᱟᱭᱢᱟ ᱜᱟᱱ ᱥᱟᱶᱛᱟ ᱪᱮᱛᱟᱱ ᱨᱮᱦᱚᱸ ᱠᱟᱹᱢᱤ ᱨᱮᱱᱟᱜ ᱠᱩᱨᱩᱢᱩᱴᱩ ᱢᱮᱱᱟᱜ ᱜᱮᱭᱟ᱾ ᱟᱫᱚ ᱟᱥᱛᱮ ᱟᱥᱛᱮ ᱨᱤᱠᱟᱹᱭᱟᱞᱮ, ᱟᱥᱚᱜ ᱠᱟᱱᱟᱞᱮ ᱟᱜᱟᱢ ᱫᱤᱱ ᱨᱮ ᱱᱚᱣᱟ ᱠᱚ ᱡᱟᱦᱟᱸᱭ ᱫᱚᱝ ᱞᱟᱜᱽᱲᱮ ᱰᱟᱱᱴᱟ ᱠᱟᱨᱟᱢ ᱮᱱᱮᱡ ᱨᱮᱱ ᱜᱨᱩᱯ ᱢᱮᱱᱟᱜ ᱠᱚᱣᱟ, ᱟᱹᱰᱤ ᱩᱥᱟᱹᱨᱟ ᱦᱤᱡᱩᱜ ᱛᱟᱵᱚᱱ ᱯᱮ᱾ ᱟᱯᱮ ᱱᱚᱣᱟ ᱢᱮᱞᱟᱝᱠᱤ ᱪᱮᱛᱟᱱ ᱨᱮ ᱟᱯᱮᱭᱟᱜ ᱡᱟᱦᱟᱸ ᱮᱱᱮᱡ ᱩᱱᱟᱹᱜ ᱫᱤᱱ ᱠᱷᱚᱱ ᱯᱮ ᱥᱟᱹᱛ ᱥᱟᱯᱲᱟᱣ ᱟᱠᱟᱫᱼᱟ, ᱱᱚᱰᱮ ᱩᱫᱩᱜ ᱛᱟᱵᱚᱱ ᱯᱮ᱾ ᱤᱧᱟᱹᱜ ᱥᱮᱨᱮᱧ ᱫᱚ ᱵᱟᱹᱧ ᱥᱮᱨᱮᱧᱟ ᱛᱮᱦᱮᱧ ᱫᱚ᱾ ᱜᱩᱨᱩ ᱜᱚᱢᱠᱮᱭᱟᱜ ᱚᱱᱚᱞ ᱥᱮᱨᱮᱧ ᱤᱧ ᱥᱮᱨᱮᱧ ᱟᱵᱚᱱᱟ, ᱡᱟᱦᱟᱸ ᱫᱚ ᱱᱚᱝᱠᱟᱱ ᱟᱠᱷᱲᱟ ᱥᱮᱨᱮᱧ ᱠᱷᱩᱵ ᱜᱮ ᱞᱟᱹᱠᱛᱤ ᱠᱟᱱᱟ, ᱡᱟᱦᱟᱸ ᱫᱚ ᱡᱤᱛᱮᱱ ᱢᱩᱨᱢᱩ ᱜᱚᱢᱠᱮ, ᱡᱤᱛᱮᱱ ᱢᱩᱨᱢᱩ ᱜᱚᱢᱠᱮ, ᱟᱢ ᱴᱷᱮᱱ ᱡᱟᱦᱟᱸ ᱯᱨᱳᱜᱨᱟᱢ ᱨᱮᱱᱟᱜ ᱞᱤᱥᱴ ᱢᱮᱱᱟᱜᱼᱟ, ᱟᱹᱰᱤ ᱩᱥᱟᱹᱨᱟ ᱱᱚᱰᱮ ᱟᱹᱜᱩ ᱠᱟᱛᱮ ᱦᱤᱡᱩᱜ ᱢᱮ᱾ ᱡᱤᱛᱮᱱ ᱢᱩᱨᱢᱩ ᱜᱚᱢᱠᱮ᱾ ᱢᱟᱥᱮ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱵᱤᱠᱟᱥ ᱫᱟ, ᱡᱟᱦᱟᱸ ᱪᱟᱹᱵᱤ ᱛᱮ ᱟᱞᱟᱝ ᱵᱟᱡᱟᱨ ᱞᱮᱱᱟ, ᱟᱹᱜᱩ ᱦᱚᱴᱚ ᱠᱟᱜ ᱢᱮᱥᱮ ᱱᱚᱰᱮ ᱪᱟᱹᱵᱤ ᱜᱟᱹᱰᱤ᱾ ᱱᱚᱰᱮ ᱥᱴᱮᱡ ᱥᱟᱢᱟᱝ ᱨᱮ᱾ ᱵᱤᱠᱟᱥ ᱫᱟ, ᱤᱧ ᱫᱩᱵᱨᱟᱡᱽ ᱤᱧ ᱞᱟᱹᱭᱫᱟ, ᱚᱱᱟ ᱪᱟᱹᱵᱤ ᱜᱟᱹᱰᱤᱢ ᱟᱹᱜᱩ ᱦᱚᱴᱚ ᱠᱟᱜᱼᱟ ᱥᱴᱮᱡ ᱥᱟᱢᱟᱝ ᱨᱮ, ᱟᱹᱰᱤ ᱩᱥᱟᱹᱨᱟ᱾ ᱜᱚᱲᱵᱮᱛᱟ ᱴᱩ ᱨᱮᱱ ᱡᱟᱦᱟᱸ ᱛᱤᱱᱟᱹᱜ ᱨᱩᱥᱤᱠᱟ ᱠᱚ ᱢᱮᱱᱟᱜ ᱵᱚᱱᱟ, ᱟᱹᱰᱤ ᱩᱥᱟᱹᱨᱟ ᱱᱚᱣᱟ ᱢᱚᱧᱪᱚ ᱫᱷᱟᱨᱮ ᱨᱮ ᱦᱤᱡᱩᱜ ᱛᱟᱵᱚᱱ ᱯᱮ᱾ ᱟᱯᱮᱭᱟᱜ ᱮᱱᱮᱡ ᱱᱚᱰᱮ ᱩᱫᱩᱜ ᱫᱤᱥᱟᱹ ᱛᱟᱵᱚᱱ ᱯᱮ᱾ ᱡᱟᱛᱨᱟ ᱯᱨᱚᱪᱟᱨ ᱛᱟᱭᱚᱢ ᱮᱱᱠᱟᱨᱤᱝ ᱠᱚᱨᱟᱣ ᱛᱟᱦᱮᱸ, ᱚᱱᱟ ᱛᱟᱭᱚᱢ ᱛᱩᱢᱫᱟᱜ ᱤᱧ ᱨᱩ ᱠᱮᱫ ᱛᱟᱦᱮᱱᱚᱜ, ᱚᱱᱟ ᱛᱟᱭᱚᱢ ᱰᱷᱳᱞ᱾ ᱛᱚ ᱤᱪᱪᱷᱟᱹ ᱛᱟᱦᱮᱸ ᱠᱟᱱᱟ ᱢᱚᱱᱮ ᱨᱮ ᱢᱤᱫ ᱫᱤᱱ ᱤᱧ ᱢᱤᱫᱴᱟᱝ ᱥᱮᱨᱮᱧᱟᱹᱧ, ᱢᱟᱱᱮ ᱯᱨᱚᱯᱷᱮᱥᱚᱱᱟᱞ ᱥᱤᱝᱜᱟᱨ ᱫᱚ ᱵᱟᱝ, ᱤᱪᱪᱷᱟᱹ ᱛᱟᱦᱮᱸ ᱠᱟᱱᱟ ᱢᱤᱫᱴᱟᱝ ᱥᱮᱨᱮᱧᱟᱹᱧ, ᱨᱮᱠᱚᱨᱰᱤᱝ ᱟᱹᱧ᱾ ᱛᱚ ᱯᱳᱭᱞᱳ ᱤᱧ ᱡᱟᱦᱟᱸ ᱥᱮᱨᱮᱧ ᱛᱟᱨᱠᱮᱥᱚᱨ ᱠᱚ ᱢᱩᱨᱢᱩ ᱤᱧ ᱫᱚ ᱩᱱᱠᱩ ᱰᱨᱟᱭᱵᱷᱟᱨ ᱫᱚ᱾ ᱛᱚ ᱡᱟᱠ ᱟᱵᱚᱨᱮᱱ ᱟᱸᱡᱚᱢᱤᱭᱟᱹ ᱠᱚ ᱠᱩᱥᱤ ᱞᱮᱱᱟ ᱥᱮᱨᱮᱧ ᱟᱸᱡᱚᱢ ᱠᱟᱛᱮ᱾ ᱚᱱᱟ ᱛᱟᱭᱚᱢ ᱜᱮ ᱢᱚᱱᱮ ᱨᱤᱠᱤᱲ ᱠᱮᱜᱼᱟ, ᱪᱚᱞᱚ ᱥᱮᱨᱮᱧ ᱦᱩᱭᱩᱜᱼᱟ ᱱᱤᱛᱚᱜ᱾ ᱡᱷᱟᱹᱨᱤᱭᱟᱹ ᱨᱤᱱᱤᱡ ᱵᱤᱠᱟᱥ, ᱡᱷᱟᱹᱨᱤᱭᱟᱹ ᱨᱤᱱᱤᱡ ᱵᱤᱠᱟᱥ, ᱟᱹᱰᱤ ᱩᱥᱟᱹᱨᱟ ᱱᱚᱰᱮ ᱡᱟᱦᱟᱸᱭ ᱫᱚ ᱚᱱᱟ ᱡᱟᱦᱟᱸ ᱵᱟᱭᱤᱠ ᱨᱮᱱᱟᱜ ᱪᱟᱹᱵᱤᱢ ᱤᱫᱤ ᱠᱟᱫᱟ, ᱟᱢ ᱵᱟᱭᱤᱠ ᱥᱚᱢᱮᱛ ᱱᱚᱰᱮ ᱟᱹᱜᱩ ᱦᱚᱴᱚ ᱠᱟᱜ ᱢᱮ, ᱞᱟᱹᱠᱛᱤ ᱯᱟᱲᱟᱣ ᱟᱠᱟᱱᱟ᱾ ᱩᱱᱤ ᱫᱚ ᱚᱠᱚᱭ? ᱩᱱᱤ ᱫᱚ ᱟᱹᱞᱤᱧᱟᱜ ᱯᱷᱟᱥᱴ ᱯᱨᱚᱰᱤᱭᱩᱥᱟᱨ ᱛᱟᱦᱮᱸ ᱠᱟᱱᱟ᱾ ᱟᱨ ᱡᱟᱦᱟᱸᱭᱟᱜ ᱟᱹᱰᱤᱜᱟᱱ ᱮᱱᱮᱢ ᱢᱮᱱᱟᱜ ᱟᱹᱞᱤᱧᱟᱜ ᱛᱟᱭᱚᱢ ᱨᱮ ᱱᱚᱣᱟ ᱦᱟᱨᱟ ᱵᱩᱨᱩ ᱯᱮᱪᱷᱚᱱ ᱨᱮ, ᱩᱱᱤ ᱫᱚ ᱢᱟᱱᱚᱛᱟᱱ ᱦᱟᱹᱨᱭᱟᱹᱲ ᱵᱟᱫᱚᱞᱤ ᱜᱚᱢᱠᱮ ᱟᱨ ᱥᱳᱱᱟᱛᱚᱱ ᱴᱩᱰᱩ ᱜᱚᱢᱠᱮ᱾ ᱟᱪᱪᱷᱟ, ᱦᱟᱹᱨᱭᱟᱹᱲ ᱵᱟᱫᱚᱞᱤ ᱫᱚ ᱚᱨᱤᱡᱤᱱᱟᱞ ᱧᱩᱛᱩᱢ ᱪᱮᱫ ᱛᱟᱭ? ᱢᱟᱱᱚᱛᱟᱱ ᱰᱚᱠᱴᱚᱨ ᱦᱤᱨᱚᱱᱢᱚᱭ ᱢᱟᱱᱰᱤ᱾ ᱰᱚᱠᱴᱚᱨ ᱦᱤᱨᱚᱱᱢᱚᱭ ᱢᱟᱱᱰᱤ᱾ ᱟᱨ ᱱᱤᱭᱟᱹ ᱯᱚᱨᱮ ᱟᱞᱮ ᱟᱥᱚᱜ ᱠᱟᱱᱟ ᱟᱨ ᱢᱤᱫᱴᱮᱱ ᱥᱮᱨᱮᱧ ᱟᱢ ᱴᱷᱮᱱ ᱞᱮ ᱟᱸᱡᱚᱢ ᱵᱩᱡᱷᱟᱹᱣ ᱠᱮᱭᱟ᱾ ᱟᱪᱪᱷᱟ, ᱱᱚᱣᱟ ᱛᱟᱭᱚᱢ ᱢᱤᱫᱴᱟᱝ ᱥᱮᱨᱮᱧ, ᱟᱢᱟᱜ ᱥᱮᱨᱮᱧ ᱜᱮ᱾ ᱦᱮᱸ, ᱤᱧᱤᱧ ᱥᱮᱨᱮᱧ ᱠᱟᱜᱼᱟ, ᱢᱟᱱᱚᱛᱟᱱ ᱦᱟᱹᱨᱭᱟᱹᱲ ᱵᱟᱫᱚᱞᱤ ᱚᱱᱚᱞ ᱠᱟᱱᱟ᱾ ᱟᱪᱪᱷᱟ᱾ ᱛᱚ ᱡᱟᱠ, 5ᱮᱭ ᱢᱮ ᱱᱚᱣᱟ ᱨᱤᱞᱤᱡᱽ ᱨᱮᱱᱟᱜ ᱠᱟᱛᱷᱟ ᱵᱟᱝ ᱦᱩᱭ ᱫᱟᱲᱮ ᱠᱟᱣᱫᱟ᱾ ᱟᱪᱪᱷᱟ᱾ ᱛᱚ ᱚᱱᱟ ᱥᱮᱨᱮᱧ ᱜᱮ, ᱜᱩᱨᱩ ᱜᱚᱢᱠᱮ ᱥᱮᱨᱮᱧ᱾ ᱡᱟᱹᱛᱤ ᱠᱷᱮᱨᱣᱟᱲ ᱜᱟᱲ ᱨᱮ ᱰᱟᱦᱟᱨᱰᱤ ᱟᱛᱳ ᱨᱮ ᱡᱟᱱᱟᱢ ᱞᱮᱱᱟ ᱵᱚᱸᱜᱟ ᱵᱟᱨᱟᱜ ᱢᱩᱨᱢᱩ ᱵᱟᱠᱷᱳᱞ ᱨᱮ᱾ ᱨᱚᱲ ᱢᱮᱱᱟᱜᱼᱟ᱾ ᱥᱟᱲᱯᱟ ᱮᱱᱮᱡ ᱨᱮ ᱡᱟᱦᱟᱸᱭ ᱠᱚ ᱢᱮᱱᱟᱜ ᱵᱚᱱᱟ, ᱡᱟᱦᱟᱸ ᱴᱚᱴᱷᱟ ᱠᱷᱚᱱ ᱜᱮᱵᱚᱱ ᱦᱮᱡ ᱟᱠᱟᱱᱟ, ᱟᱹᱰᱤ ᱩᱥᱟᱹᱨᱟ ᱢᱮᱞᱟᱝᱠᱤ ᱥᱩᱨ ᱨᱮᱵᱚᱱ ᱦᱤᱡᱩᱜ ᱢᱟ, ᱟᱹᱰᱤ ᱩᱥᱟᱹᱨᱟ᱾ ᱟᱫᱚ ᱡᱟᱦᱟᱸ ᱫᱚᱥᱟᱨ ᱫᱷᱟᱯ ᱨᱮᱱᱟᱜ ᱠᱟᱹᱢᱤ ᱦᱚᱨᱟ ᱟᱵᱚᱣᱟᱜ ᱮᱱᱮᱡ ᱥᱮᱨᱮᱧ ᱟᱠᱷᱲᱟ, ᱚᱱᱟ ᱮᱛᱚᱦᱚᱵ ᱟᱠᱟᱱᱟ᱾ ᱟᱯᱮ ᱩᱥᱟᱹᱨᱟ ᱦᱤᱡᱩᱜ ᱛᱟᱵᱚᱱ ᱯᱮ᱾ ᱡᱟᱱᱟᱢ ᱢᱟᱦᱟ ᱡᱟᱹᱛᱤ ᱛᱟᱞᱟᱢ ᱡᱮᱣᱮᱫ᱾ ᱢᱤᱭᱩᱡᱤᱥᱤᱭᱟᱱ ᱵᱚᱭᱦᱟ ᱠᱚ, ᱟᱯᱮ ᱴᱷᱮᱱ ᱟᱨᱫᱟᱥ ᱛᱟᱦᱮᱱ ᱠᱟᱱᱟ, ᱱᱚᱰᱮ ᱜᱨᱩᱯ ᱰᱮᱱᱥ ᱦᱩᱭᱩᱜᱼᱟ᱾ ᱢᱤᱢᱤᱫᱴᱟᱝ ᱫᱚᱞ ᱨᱮ 60 ᱠᱷᱚᱱᱟᱜ 70 ᱡᱚᱱ, 80 ᱡᱚᱱ ᱢᱮᱱᱟᱜ ᱠᱚᱣᱟ, ᱚᱱᱟ ᱨᱮ ᱡᱟᱭᱜᱟ ᱦᱚᱭᱛᱳ ᱟᱱᱟᱴ ᱯᱟᱲᱟᱜᱼᱟ᱾ ᱚᱱᱟ ᱠᱷᱟᱹᱛᱤᱨ ᱛᱮ ᱟᱯᱮ ᱴᱷᱮᱱ ᱟᱨᱫᱟᱥ ᱦᱩᱭᱩᱜ ᱠᱟᱱᱟ, ᱟᱯᱮ ᱠᱟᱹᱴᱤᱡ ᱞᱟᱦᱟᱛᱮ ᱪᱮᱫ ᱞᱮᱠᱟ ᱯᱮ ᱮᱛᱚᱦᱚᱵ ᱞᱮᱜᱼᱟ, ᱚᱱᱟ ᱡᱟᱭᱜᱟ ᱨᱮ ᱛᱟᱦᱮᱸ ᱪᱟᱞᱟᱜ ᱛᱟᱵᱚᱱ ᱯᱮ, ᱢᱤᱭᱩᱡᱤᱥᱤᱭᱟᱱ ᱵᱚᱭᱦᱟ ᱠᱚ᱾ ᱪᱮᱫᱟᱜ ᱥᱮ ᱱᱚᱣᱟ ᱰᱟᱵᱩᱝ ᱠᱷᱟᱹᱛᱤᱨ ᱟᱵᱚᱣᱟᱜ ᱥᱮᱨᱣᱟ ᱨᱮᱱᱟᱜ, ᱢᱟᱱᱮ, ᱮᱱᱮᱡ ᱥᱮᱨᱮᱧ ᱟᱹᱰᱤ ᱜᱟᱱ ᱦᱤᱲᱤᱧᱚᱜ ᱠᱟᱱᱟ᱾ ᱛᱚ ᱠᱟᱛᱷᱟ ᱨᱮᱜᱮ ᱢᱮᱱᱟᱜᱼᱟ, ᱱᱚᱣᱟ ᱩᱭᱦᱟᱹᱨ ᱵᱷᱟᱵᱽᱱᱟ ᱛᱮ ᱥᱮᱨᱮᱧ ᱤᱧ ᱵᱮᱱᱟᱣ ᱞᱮᱫ ᱛᱟᱦᱮᱱᱟ, ᱯᱟᱞᱮ ᱵᱚᱱ ᱟᱸᱡᱚᱢ ᱟᱠᱟᱫ ᱜᱮᱭᱟ, ᱡᱟᱦᱟᱸ ᱫᱚ ᱰᱤᱜᱤᱨ ᱵᱤᱰᱤ ᱥᱮᱨᱮᱧ ᱠᱟᱜᱼᱟᱭ, ᱨᱤᱞᱟᱹᱢᱟᱞᱟ ᱥᱟᱱᱛᱟᱲ ᱡᱟᱹᱛᱤ ᱨᱮᱱᱟᱜ ᱥᱮᱨᱮᱧ ᱤᱧᱟᱝ ᱜᱮ ᱚᱱᱚᱞ ᱛᱟᱦᱮᱸ ᱠᱟᱱᱟ᱾ ᱥᱮᱨᱣᱟ ᱨᱮᱱᱟᱜ ᱮᱱᱮᱡ ᱥᱮᱨᱮᱧ, ᱫᱷᱚᱨᱚᱢ ᱨᱮᱱᱟᱜ ᱛᱩᱢᱫᱟᱜ ᱴᱟᱢᱟᱠ, ᱚᱱᱟ ᱛᱮᱜᱮ ᱛᱚ ᱠᱷᱮᱨᱣᱟᱞ ᱡᱤᱭᱟᱹᱲ ᱢᱮᱱᱟᱜ ᱵᱚᱱᱟ᱾ ᱛᱚ ᱚᱱᱟᱛᱤᱧ ᱞᱟᱹᱭᱟ, ᱟᱵᱚ ᱡᱟᱦᱟᱸ ᱛᱤᱱᱟᱹᱜ ᱵᱚᱱ ᱮᱱᱴᱟᱨᱴᱮᱱᱢᱮᱱᱴ ᱯᱨᱳᱜᱨᱟᱢ ᱠᱚ ᱦᱩᱭᱮᱱ ᱜᱮ, ᱟᱵᱚ ᱥᱮᱨᱣᱟ ᱨᱮᱱᱟᱜ ᱮᱱᱮᱡ ᱥᱮᱨᱮᱧ ᱥᱟᱵ ᱫᱚᱦᱚ ᱜᱮ ᱦᱩᱭᱩᱜ ᱛᱟᱵᱚᱱᱟ᱾ ᱛᱚ ᱚᱱᱟ ᱵᱚᱱ ᱠᱩᱨᱩᱢᱩᱴᱩᱭᱟ᱾ ᱛᱚ ᱟᱞᱮ ᱦᱚᱸᱞᱮ ᱟᱥᱚᱜᱼᱟ ᱚᱱᱟ ᱪᱮᱫ ᱞᱮᱠᱟ ᱵᱚᱱ ᱥᱟᱵ ᱫᱚᱦᱚᱭᱟ, ᱟᱨ ᱛᱟᱭᱚᱢ ᱫᱟᱨᱟᱢ ᱚᱱᱟ ᱠᱟᱹᱢᱤ ᱠᱚ ᱥᱟᱵ ᱦᱩᱭᱩᱜᱼᱟ᱾ ᱟᱥᱚᱜ ᱠᱟᱹᱱᱟᱹᱧ ᱱᱚᱣᱟ ᱠᱚ ᱥᱟᱵ ᱫᱚᱦᱚᱭ ᱛᱟᱵᱚᱱᱟ᱾ ᱟᱨ ᱢᱤᱫ ᱛᱷᱚᱠ ᱨᱮᱱ ᱦᱚᱲ ᱠᱚ ᱢᱮᱢᱮᱱ ᱠᱟᱱᱟ, ᱵᱟᱝᱢᱟ ᱚᱨᱠᱮᱥᱴᱨᱟ ᱟᱵᱚᱣᱟᱜ ᱥᱟᱶᱛᱟᱭ ᱵᱟᱹᱲᱤᱡᱮᱜᱼᱟ, ᱱᱚᱣᱟ ᱤᱫᱤ ᱠᱟᱛᱮ ᱟᱢ ᱪᱮᱫ ᱮᱢ ᱢᱮᱱᱟ? ᱫᱩᱠ ᱫᱚ ᱵᱩᱡᱷᱟᱹᱜ ᱠᱟᱱ ᱜᱮᱭᱟ ᱱᱚᱣᱟ ᱟᱸᱡᱚᱢ ᱠᱟᱛᱮ, ᱪᱮᱫᱟᱜ ᱥᱮ ᱢᱤᱫ ᱧᱤᱫᱟᱹ ᱯᱨᱳᱜᱨᱟᱢ ᱠᱷᱟᱹᱛᱤᱨ ᱟᱹᱰᱤ ᱜᱟᱱ ᱮᱴᱠᱮᱴᱚᱬᱮ ᱫᱚ ᱦᱩᱭᱩᱜ ᱠᱟᱱ ᱜᱮ ᱛᱟᱵᱚᱱᱟ᱾ ᱟᱨ ᱢᱤᱫᱴᱮᱱ ᱡᱩᱫᱤ ᱵᱚᱱ ᱧᱮᱞᱟ ᱩᱭᱦᱟᱹᱨ ᱠᱟᱛᱮ, ᱟᱵᱚ ᱮᱢᱱᱤ ᱛᱮᱜᱮ ᱤᱠᱳᱱᱚᱢᱤᱠ ᱫᱚ ᱮᱴᱟᱜ ᱮᱴᱟᱜ ᱡᱟᱹᱛᱤ ᱠᱷᱚᱱ ᱫᱚᱵᱚᱱ ᱟᱹᱰᱤ ᱵᱚᱱ ᱞᱟᱛᱟᱨ ᱜᱮᱭᱟ᱾ ᱢᱤᱫ ᱧᱤᱫᱟᱹ ᱯᱨᱳᱜᱨᱟᱢ ᱞᱮᱠᱷᱟᱱ ᱯᱚᱨᱮᱨ ᱫᱤᱱ ᱠᱟᱹᱢᱤ ᱵᱟᱵᱚᱱ ᱪᱟᱞᱟᱣ ᱫᱟᱲᱮᱭᱟᱜ ᱠᱟᱱᱟ᱾ ᱛᱟᱦᱚᱞᱮ ᱚᱱᱮ ᱡᱮ ᱢᱤᱫᱴᱟᱝ ᱤᱱᱠᱟᱢ ᱢᱤᱫ ᱫᱤᱱ ᱟᱵᱚ ᱵᱚᱱᱫᱚᱭᱮᱱ ᱛᱟᱵᱚᱱᱟ, ᱛᱟᱦᱚᱞᱮ ᱚᱱᱟ ᱧᱮᱞᱚᱜ ᱠᱟᱱᱟ ᱟᱥᱛᱮ ᱟᱥᱛᱮ ᱟᱵᱚ ᱡᱟᱦᱟᱸ ᱤᱠᱩᱭᱮᱞ ᱫᱚ ᱵᱟᱝ ᱦᱩᱭᱩᱜ ᱠᱟᱱᱟ, ᱟᱥᱛᱮ ᱟᱥᱛᱮ ᱮᱠᱫᱚᱢ ᱟᱬᱜᱚᱱ ᱠᱟᱱᱟ᱾ ᱚᱱᱟᱛᱮ ᱟᱞᱮ ᱦᱚᱸᱞᱮ ᱨᱤᱠᱟᱹᱭᱮᱫᱼᱟ ᱟᱨ ᱥᱟᱱᱟᱢ ᱢᱟᱹᱱᱢᱤ ᱴᱷᱮᱱ ᱜᱮᱞᱮ ᱨᱤᱠᱩᱭᱮᱥᱴ, ᱡᱚᱛᱚ ᱛᱟᱲᱟᱛᱟᱲᱤ ᱥᱚᱢᱵᱷᱚᱵ ᱟᱵᱚ ᱱᱟᱭᱤᱴ ᱯᱨᱳᱜᱨᱟᱢ ᱵᱚᱱ ᱵᱚᱱᱫᱟ, ᱮᱸᱰᱮᱠᱷᱟᱱ ᱦᱚᱭᱛᱳ ᱱᱚᱣᱟ ᱡᱟᱦᱟᱸ ᱱᱤᱛᱚᱜ ᱚᱨᱥᱚᱝ ᱦᱮᱡ ᱟᱠᱟᱱᱟ, ᱚᱱᱟ ᱱᱟᱥᱮᱱᱟᱜ ᱵᱚᱱ ᱵᱚᱱᱫᱚ ᱫᱟᱲᱮᱭᱟᱜᱼᱟ᱾ ᱟᱹᱰᱤ ᱜᱚᱱᱚᱝ ᱠᱟᱛᱷᱟᱢ ᱞᱟᱹᱭ ᱠᱮᱫ ᱛᱟᱵᱚᱱᱟ ᱜᱚᱢᱠᱮ᱾ ᱢᱩᱪᱟᱹᱫ ᱢᱩᱪᱟᱹᱫ ᱛᱟᱠ ᱨᱮ ᱟᱢ ᱴᱷᱮᱱ ᱠᱷᱚᱱ ᱟᱨ ᱢᱤᱫᱴᱟᱝ ᱟᱢᱟᱜ ᱥᱩᱯᱟᱨ ᱦᱤᱴ ᱥᱮᱨᱮᱧ ᱞᱮ ᱠᱷᱚᱡᱚᱜ ᱠᱟᱱᱟ᱾ ᱟᱪᱪᱷᱟ, ᱱᱚᱣᱟ ᱥᱮᱨᱮᱧ ᱫᱚ ᱱᱟᱦᱟᱜ ᱟᱹᱰᱤ ᱞᱚᱜᱚᱱ ᱜᱮ ᱦᱤᱡᱩᱜ ᱠᱟᱱᱟ᱾ ᱵᱟᱦᱟ ᱠᱩᱥᱵᱤ ᱮᱱᱴᱟᱨᱴᱮᱱᱢᱮᱱᱴ, ᱨᱤᱡᱷᱟᱹᱣ ᱴᱩᱢᱟᱹᱝ ᱥᱮᱨᱮᱧ᱾ ᱥᱟᱭᱟ ᱥᱟᱲᱮ᱾ ᱜᱚᱲᱵᱮᱛᱟ ᱴᱩ ᱨᱮᱱ ᱡᱟᱦᱟᱸ ᱛᱤᱱᱟᱹᱜ ᱨᱩᱥᱤᱠᱟ ᱠᱚ ᱢᱮᱱᱟᱜ ᱵᱚᱱᱟ, ᱟᱹᱰᱤ ᱩᱥᱟᱹᱨᱟ ᱱᱚᱣᱟ ᱢᱮᱞᱟ ᱪᱮᱛᱟᱱ ᱨᱮ ᱫᱮᱞᱟ ᱟᱯᱮ ᱱᱚᱰᱮ ᱨᱩ ᱮᱱᱮᱡ ᱛᱟᱵᱚᱱ ᱯᱮ᱾ ᱞᱟᱹᱭᱟᱹᱧ ᱢᱮ, ᱞᱟᱹᱭ ᱢᱮ, ᱚᱠᱟ ᱞᱮᱠᱟᱱ ᱠᱩᱲᱤ ᱟᱢ, ᱚᱠᱟ ᱞᱮᱠᱟᱱ ᱠᱩᱲᱤ ᱢᱚᱱᱮ᱾ ᱡᱤᱛᱮᱱ ᱢᱩᱨᱢᱩ ᱜᱚᱢᱠᱮ, ᱟᱹᱵᱤᱱ ᱴᱷᱮᱱ ᱯᱨᱳᱜᱨᱟᱢ ᱨᱮᱱᱟᱜ ᱞᱤᱥᱴ ᱢᱮᱱᱟᱜᱼᱟ, ᱟᱹᱰᱤ ᱩᱥᱟᱹᱨᱟ ᱟᱹᱜᱩᱭ ᱵᱤᱱ᱾ ᱧᱩᱛᱩᱢ ᱚᱱᱟ ᱡᱟᱦᱟᱸ ᱜᱟᱶᱛᱟ ᱨᱮᱱᱟᱜ ᱢᱮᱱᱟᱜᱼᱟ, ᱩᱱᱠᱩ ᱵᱚᱱ ᱦᱚᱦᱚ ᱟᱠᱚᱣᱟ᱾ ᱟᱪᱪᱷᱟ ᱜᱚᱢᱠᱮ, ᱟᱞᱮ ᱵᱟᱲᱟᱭ ᱵᱩᱡᱷᱟᱹᱣ ᱞᱮᱭᱟ, ᱟᱢᱟᱜ ᱡᱟᱦᱟᱸ ᱨᱮᱠᱚᱨᱰ ᱠᱚ, ᱮᱞᱵᱟᱢ ᱠᱚ ᱢᱮᱱᱟᱜ ᱠᱷᱟᱱ, ᱚᱱᱟ ᱧᱩᱛᱩᱢ ᱠᱟᱹᱴᱤᱡ ᱞᱟᱹᱭ ᱛᱟᱵᱚᱱ᱾ ᱟᱹᱞᱤᱧᱟᱜ ᱯᱳᱭᱞᱳ ᱨᱮᱠᱚᱨᱰᱤᱝ ᱛᱟᱦᱮᱸ ᱠᱟᱱᱟ ᱡᱤᱭᱳ ᱥᱟᱨᱵᱷᱟᱨ ᱨᱮᱱᱟᱜ, ᱡᱟᱦᱟᱸ ᱫᱚ ᱴᱟᱴᱟ ᱰᱤᱥᱠᱳ ᱢᱚᱰᱮᱞᱤᱝ ᱫᱟᱢ ᱰᱨᱟᱭᱵᱷᱟᱨ ᱥᱮᱨᱮᱧ᱾ ᱚᱱᱟ ᱛᱟᱭᱚᱢ ᱥᱟᱨᱜᱟ ᱥᱟᱭ ᱥᱟᱹᱲᱤ, ᱛᱟᱨᱯᱚᱨ ᱥᱤᱞᱫᱟᱹ ᱫᱤᱥᱚᱢ ᱠᱩᱲᱤ, ᱵᱚᱨᱫᱷᱚᱢᱟᱱ ᱫᱤᱥᱚᱢ ᱠᱩᱲᱤ, ᱛᱟᱨᱯᱚᱨᱮ ᱢᱮᱱᱟᱜ ᱜᱮᱭᱟ ᱨᱤᱡᱷᱟᱹᱣ 2, ᱡᱟᱦᱟᱸ ᱫᱚ ᱟᱢ ᱫᱚ ᱢᱟᱭ ᱯᱷᱳᱱ ᱯᱮᱲᱟ ᱢᱟᱹᱧ ᱯᱷᱳᱱ ᱪᱟᱨᱡᱟᱨ, ᱟᱨ ᱯᱤᱛᱚᱞ ᱵᱚᱦᱚᱜ ᱦᱚᱧᱦᱟᱨᱤᱧ, ᱚᱱᱠᱟ ᱟᱭᱢᱟ ᱜᱟᱱ ᱢᱮᱱᱟᱜ ᱜᱮᱭᱟ᱾ ᱟᱪᱪᱷᱟ, ᱟᱢ ᱫᱚ ᱰᱩᱭᱮᱴ ᱦᱚᱸᱢ ᱥᱮᱨᱮᱧ ᱜᱮᱭᱟ ᱥᱮ ᱵᱟᱝ? ᱦᱮᱸ, ᱤᱧᱟᱹᱜ ᱡᱟᱹᱥᱛᱤ ᱜᱟᱱ ᱥᱮᱨᱮᱧ ᱜᱮ ᱰᱩᱭᱮᱴ ᱜᱮ ᱠᱟᱱᱟ᱾ ᱟᱪᱪᱷᱟ, ᱚᱠᱚᱭ ᱥᱟᱶ ᱡᱟᱹᱥᱛᱤ ᱰᱩᱭᱮᱴ ᱮᱢ ᱥᱮᱨᱮᱧ ᱠᱟᱫᱟ? ᱢᱚᱱᱫᱤᱨᱟ ᱠᱤᱥᱠᱩ ᱥᱟᱶ᱾ ᱡᱟᱹᱥᱛᱤ ᱜᱟᱱ ᱥᱮᱨᱮᱧ ᱜᱮ ᱤᱧᱟᱹᱜ ᱰᱩᱭᱮᱴ ᱜᱮ ᱠᱟᱱᱟ, ᱢᱚᱱᱫᱤᱨᱟ ᱠᱤᱥᱠᱩ ᱥᱮᱨᱮᱧ ᱠᱟᱜᱼᱟ᱾ ᱟᱨ ᱥᱤᱝᱜᱮᱞ ᱥᱮᱨᱮᱧ ᱫᱚ ᱠᱷᱩᱵ ᱢᱤᱫ ᱵᱟᱨ ᱜᱮ᱾ ᱟᱨ ᱱᱮᱠᱥᱴ ᱡᱟᱦᱟᱸ ᱥᱮᱨᱮᱧ ᱩᱰᱩᱠ ᱠᱟᱱᱟ, ᱱᱚᱣᱟ ᱫᱚ ᱤᱯᱤᱞ ᱥᱟᱞᱟᱜ ᱤᱧ ᱥᱮᱨᱮᱧ ᱠᱟᱜᱼᱟ᱾ ᱠᱷᱩᱵ ᱵᱮᱥ ᱟᱲᱟᱝ ᱛᱟᱭ, ᱟᱹᱰᱤ ᱵᱮᱥ ᱟᱲᱟᱝ ᱛᱟᱭ᱾ ᱟᱥᱚᱜ ᱠᱟᱹᱱᱟᱹᱧ, ᱱᱤᱭᱟᱹ ᱛᱟᱭᱱᱚᱢ ᱥᱮᱨᱮᱧ ᱠᱚᱯᱮ ᱟᱸᱡᱚᱢ ᱞᱮᱠᱷᱟᱱ ᱟᱹᱰᱤ ᱜᱟᱱ ᱜᱮ ᱨᱟᱹᱥᱠᱟᱹ ᱯᱮ ᱵᱩᱡᱷᱟᱹᱣᱟ, ᱟᱥᱟᱧ ᱫᱚᱦᱚᱭᱟ᱾ ᱴᱷᱤᱠ ᱜᱮᱭᱟ ᱜᱚᱢᱠᱮ, ᱟᱢᱟᱜ ᱥᱮᱨᱮᱧ ᱨᱮᱱᱟᱜ ᱛᱟᱲᱟᱢ ᱰᱟᱦᱟᱨ ᱟᱨᱦᱚᱸ ᱞᱟᱦᱟᱱᱛᱤ ᱦᱩᱭᱩᱜ ᱢᱟ, ᱱᱚᱣᱟ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱟᱞᱮ ᱠᱷᱚᱡᱽ ᱠᱟᱱᱟ᱾ ᱛᱮᱦᱮᱧ ᱫᱚ ᱢᱟ ᱮᱱᱠᱷᱟᱱ ᱱᱤᱱᱟᱹᱜ ᱜᱮ, ᱛᱮᱦᱮᱧᱟᱜ ᱜᱟᱞᱢᱟᱨᱟᱣ ᱫᱚ ᱱᱚᱰᱮ ᱵᱚᱱ ᱢᱩᱪᱟᱹᱫ ᱮᱫᱟ᱾ ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾